ᱯᱟᱦᱴᱟ ᱠᱷᱚᱱ ᱛᱮᱦᱮᱧ ᱫᱚ ᱦᱮᱡ ᱦᱩᱭ ᱟᱠᱟᱱᱟ ᱱᱮᱯᱟᱞ ᱫᱤᱥᱚᱢ ᱛᱮ᱾ ᱱᱚᱣᱟ ᱫᱚ ᱱᱮᱯᱟᱞ ᱫᱤᱥᱚᱢ ᱨᱮᱱᱟᱜ ᱡᱷᱟᱯᱟ ᱡᱮᱞᱟ, ᱥᱩᱨᱚᱝᱜᱟ ᱵᱟᱡᱟᱨ᱾ ᱱᱚᱰᱮ ᱦᱚᱞᱟ ᱠᱷᱚᱱᱟᱜ, ᱢᱮᱱᱫᱚ ᱦᱚᱞᱟ ᱛᱤᱞᱠᱟᱹ ᱢᱩᱨᱢᱩᱣᱟᱜ ᱡᱟᱱᱟᱢ ᱢᱟᱦᱟ ᱛᱟᱦᱮᱸ ᱠᱟᱱᱟ, ᱦᱚᱞᱟ 11 ᱯᱷᱮᱵᱽᱨᱩᱣᱟᱨᱤ, ᱛᱮᱦᱮᱧ 12 ᱛᱟᱹᱨᱤᱠᱷ᱾ ᱱᱚᱜᱼᱚᱭ ᱡᱮ ᱛᱤᱞᱠᱟᱹ ᱢᱩᱨᱢᱩᱣᱟᱜ ᱡᱟᱱᱟᱢ ᱢᱟᱦᱟ ᱦᱤᱞᱳᱜ ᱠᱷᱚᱱ, ᱢᱮᱱᱫᱚ ᱦᱚᱞᱟ ᱠᱷᱚᱱᱟᱜ ᱮᱛᱚᱦᱚᱵ ᱟᱠᱟᱱᱟ᱾ ᱟᱭᱢᱟ ᱜᱟᱱ ᱦᱚᱲ ᱠᱚ ᱡᱟᱣᱨᱟ ᱟᱠᱟᱱᱟ᱾ 2 ᱢᱟᱦᱟ ᱨᱮᱱᱟᱜ ᱱᱚᱰᱮ ᱤᱱᱴᱟᱨᱱᱮᱥᱱᱟᱞ ᱥᱮᱢᱤᱱᱟᱨ ᱦᱩᱭᱩᱜ ᱠᱟᱱᱟ᱾ ᱱᱚᱣᱟ ᱨᱮ ᱪᱮᱫ ᱠᱚ ᱦᱩᱭᱩᱜ ᱠᱟᱱᱟ ᱟᱨ ᱚᱠᱚᱭ ᱠᱚᱠᱚ ᱥᱮᱴᱮᱨ ᱟᱠᱟᱱᱟ, ᱚᱱᱟ ᱠᱚ ᱩᱯᱨᱩᱢ ᱥᱟᱶᱛᱮ ᱚᱱᱟ ᱠᱚ ᱵᱟᱠᱷᱨᱟ ᱠᱟᱹᱴᱤᱡ ᱚᱲᱮ ᱚᱲᱯᱚᱛ ᱵᱚᱱ ᱜᱟᱞᱢᱟᱨᱟᱣᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱢᱟᱜ ᱩᱯᱨᱩᱢ ᱠᱟᱹᱴᱤᱡ ᱞᱟᱹᱭ ᱛᱟᱵᱚᱱ ᱢᱮ᱾ ᱟᱹᱞᱤᱧᱟᱜ ᱧᱩᱛᱩᱢ ᱫᱚ ᱠᱟᱱᱟ ᱢᱚᱦᱮᱱᱫᱨᱚ ᱦᱮᱢᱵᱨᱚᱢ, ᱚᱲᱟᱜ ᱫᱚ ᱢᱚᱨᱚᱝ ᱡᱮᱞᱟ, ᱱᱮᱯᱟᱞ, ᱟᱹᱛᱩ ᱧᱩᱛᱩᱢ ᱫᱚ ᱥᱚᱜᱽᱞᱮ᱾ ᱟᱪᱪᱷᱟ, ᱜᱚᱢᱠᱮ ᱡᱚᱦᱟᱨ ᱜᱮ᱾ ᱟᱹᱰᱤ ᱟᱹᱰᱤ ᱥᱟᱨᱦᱟᱣ, ᱡᱚᱦᱟᱨ ᱜᱮ᱾ ᱟᱪᱪᱷᱟ, ᱟᱢᱟᱜ ᱟᱹᱞᱤᱧᱟᱜ ᱩᱯᱨᱩᱢ? ᱧᱩᱛᱩᱢ ᱫᱚ, ᱦᱮᱸ, ᱨᱤᱢᱤᱞ ᱥᱭᱟᱢ ᱥᱩᱱᱫᱚᱨ ᱵᱮᱥᱨᱟ, ᱚᱲᱟᱜ ᱫᱚ ᱦᱩᱭᱩᱜ ᱠᱟᱱᱟ ᱢᱚᱨᱚᱝ ᱰᱤᱥᱴᱨᱤᱠᱴ, ᱦᱮᱸ, ᱨᱚᱛᱟᱢᱟᱭ ᱱᱚᱜᱚᱨ ᱯᱟᱞᱤᱠᱟ, ᱢᱩᱱᱥᱤᱯᱟᱞᱤᱴᱤ ᱯᱟᱲᱟᱜ ᱠᱟᱱᱟ, ᱣᱟᱨᱰ ᱱᱚᱢᱵᱚᱨ 9, ᱡᱚᱭᱱᱚᱜᱚᱨ᱾ ᱱᱤᱛᱚᱜ ᱫᱚ ᱨᱤᱞᱟᱹᱢᱟᱞᱟ ᱥᱟᱱᱛᱟᱞᱤ ᱟᱠᱷᱲᱟ ᱱᱮᱯᱟᱞ ᱱᱚᱣᱟ ᱥᱚᱝᱥᱛᱷᱟ ᱨᱮᱱ ᱚᱫᱽᱫᱷᱚᱠᱥᱚ ᱨᱩᱯ ᱛᱮ ᱢᱮᱱᱟᱜᱼᱟ᱾ ᱤᱱᱟᱹ ᱥᱟᱶ ᱥᱟᱶᱛᱮ ᱩᱨᱟᱞᱤ ᱢᱟᱞᱴᱤᱯᱟᱞ ᱠᱮᱢᱯᱟᱥ ᱨᱮ MA ᱨᱮ ᱯᱟᱲᱦᱟᱣ ᱦᱩᱭᱩᱜ ᱠᱟᱱᱟ᱾ ᱟᱪᱪᱷᱟ, ᱟᱭᱢᱟ ᱥᱟᱨᱦᱟᱣ ᱜᱚᱢᱠᱮ᱾ ᱫᱤᱫᱤ, ᱡᱚᱦᱟᱨ ᱜᱮ᱾ ᱡᱚᱦᱟᱨ, ᱡᱚᱦᱟᱨ᱾ ᱟᱢᱟᱜ ᱩᱯᱨᱩᱢ ᱠᱟᱹᱴᱤᱡ ᱞᱟᱹᱭ ᱢᱮ᱾ ᱤᱧᱟᱹᱜ ᱩᱯᱨᱩᱢ ᱫᱚ ᱦᱩᱭᱩᱜ ᱠᱟᱱᱟ ᱥᱩᱵᱷᱚᱫᱨᱟ ᱠᱤᱥᱠᱩ᱾ ᱚᱲᱟᱜ ᱛᱟᱹᱞᱤᱧ ᱫᱚ ᱡᱷᱟᱯᱟ ᱰᱤᱥᱴᱨᱤᱠᱴ, ᱱᱮᱯᱟᱞ, ᱟᱨ ᱚᱲᱟᱜ ᱫᱚ ᱵᱟᱨᱫᱚᱥᱤ 2᱾ ᱟᱨ ᱱᱚᱰᱮ ᱜᱮ MA ᱤᱧ ᱠᱚᱨᱟᱣ ᱮᱫᱟ ᱥᱩᱨᱩᱝᱜᱟ ᱢᱟᱞᱴᱤᱯᱟᱞ ᱠᱮᱢᱯᱟᱥ ᱠᱷᱚᱱ᱾ ᱟᱪᱪᱷᱟ, ᱟᱭᱢᱟ ᱥᱟᱨᱦᱟᱣ᱾ ᱫᱤᱫᱤ, ᱡᱚᱦᱟᱨ ᱜᱮ᱾ ᱟᱢᱟᱜ ᱩᱯᱨᱩᱢ ᱞᱟᱹᱭ ᱛᱟᱵᱚᱱ ᱢᱮ᱾ ᱱᱤᱨᱡᱚᱞᱟ ᱥᱚᱨᱮᱱ, ᱵᱤᱨᱛᱟᱢᱵᱚᱨ 3, ᱥᱴᱟᱰᱤ ᱵᱮᱪᱞᱟᱨ ᱛᱷᱟᱨᱰ ᱤᱭᱟᱨ᱾ ᱟᱪᱪᱷᱟ, ᱟᱭᱢᱟ ᱥᱟᱨᱦᱟᱣ᱾ ᱫᱟᱫᱟ, ᱡᱚᱦᱟᱨ ᱜᱮ᱾ ᱡᱚᱦᱟᱨ ᱜᱮ᱾ ᱤᱧᱟᱹᱜ ᱧᱩᱛᱩᱢ ᱫᱚ ᱥᱩᱨᱮᱱᱫᱨᱚ ᱦᱮᱢᱵᱨᱚᱢ᱾ ᱦᱮᱸ᱾ ᱟᱨ ᱚᱲᱟᱜ ᱛᱤᱧ ᱫᱚ ᱢᱚᱨᱚᱝ ᱰᱤᱥᱴᱨᱤᱠᱴ ᱜᱮ, ᱟᱨ ᱥᱩᱱᱵᱟᱥᱤ ᱱᱚᱜᱚᱨ ᱯᱟᱞᱤᱠᱟ ᱣᱟᱨᱰ ᱱᱚᱢᱵᱚᱨ 1, ᱟᱨ ᱟᱛᱳ ᱧᱩᱛᱩᱢ ᱫᱚ ᱟᱥᱚᱱᱛᱩᱞᱤ᱾ ᱟᱪᱪᱷᱟ᱾ ᱟᱨ ᱠᱟᱹᱢᱤ ᱦᱚᱨᱟ ᱛᱮᱫᱚ ᱚᱱᱠᱟ ᱤᱧᱦᱚᱸ ᱥᱚᱝᱥᱛᱷᱟ ᱨᱮᱜᱮ ᱢᱤᱱᱟᱹᱧᱟ᱾ ᱟᱨ ᱥᱚᱝᱥᱛᱷᱟ ᱨᱮᱭᱟᱜ ᱧᱩᱛᱩᱢ ᱫᱚ ᱦᱩᱭᱩᱜ ᱠᱟᱱᱟ ᱨᱤᱞᱟᱹᱢᱟᱞᱟ ᱥᱟᱱᱛᱟᱞᱤ ᱟᱠᱷᱲᱟ ᱨᱮᱱ ᱥᱚᱪᱤᱵᱽ ᱠᱟᱹᱱᱟᱹᱧ᱾ ᱟᱪᱪᱷᱟ, ᱟᱭᱢᱟ ᱥᱟᱨᱦᱟᱣ᱾ ᱟᱭᱢᱟ ᱥᱟᱨᱦᱟᱣ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱟᱢᱟᱜ ᱩᱯᱨᱩᱢ ᱠᱟᱹᱴᱤᱡ ᱞᱟᱹᱭ ᱛᱟᱵᱚᱱ ᱢᱮ᱾ ᱤᱧᱟᱹᱜ ᱩᱯᱨᱩᱢ ᱫᱚ ᱯᱟᱲᱟᱜ ᱠᱟᱱᱟ ᱵᱤᱱᱚᱭ ᱢᱩᱨᱢᱩ, ᱚᱲᱟᱜ ᱛᱤᱧ ᱫᱚ ᱠᱚᱱᱠᱟᱭ ᱱᱚᱜᱚᱨ 9, ᱟᱪᱪᱷᱟ, ᱡᱷᱟᱯᱟ ᱰᱤᱥᱴᱨᱤᱠᱴ᱾ ᱟᱪᱪᱷᱟ᱾ ᱟᱪᱪᱷᱟ, ᱤᱧᱟᱹᱜ ᱥᱴᱟᱰᱤ ᱞᱮᱵᱮᱞ ᱫᱚ ᱠᱞᱟᱥ 2᱾ ᱟᱪᱪᱷᱟ, ᱟᱭᱢᱟ ᱥᱟᱨᱦᱟᱣ ᱜᱚᱢᱠᱮ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱢᱟᱜ ᱩᱯᱨᱩᱢ ᱠᱟᱹᱴᱤᱡ ᱞᱟᱹᱭ ᱛᱟᱵᱚᱱ ᱢᱮ᱾ ᱥᱟᱜᱟᱨ ᱴᱩᱰᱩ, ᱡᱷᱟᱯᱟ ᱡᱤᱞᱟᱹ ᱠᱷᱚᱱ ᱜᱮ, ᱵᱟᱨᱫᱟᱥᱤ ᱱᱚᱜᱚᱨᱯᱟᱞᱤᱠᱟ 2, 1 ᱨᱮ 6 ᱠᱷᱚᱡ᱾ ᱟᱪᱪᱷᱟ᱾ ᱟᱨ ᱥᱟᱶᱛᱮ ᱤᱧ ᱱᱤᱛ ᱫᱚ ᱥᱴᱟᱰᱤ ᱦᱩᱭᱩᱜ ᱠᱟᱱᱟ, ᱡᱟᱦᱟᱸ ᱫᱚ ᱵᱮᱪᱞᱟᱨ ᱞᱮᱵᱮᱞ ᱨᱮ ᱠᱟᱱᱟ᱾ ᱟᱪᱪᱷᱟ, ᱟᱭᱢᱟ ᱥᱟᱨᱦᱟᱣ᱾ ᱟᱪᱪᱷᱟ, ᱱᱤᱛᱚᱜ ᱫᱚᱵᱚᱱ ᱵᱟᱲᱟᱭᱟ ᱡᱮ ᱱᱚᱰᱮ 2 ᱢᱟᱦᱟ ᱨᱮᱭᱟᱜ ᱤᱱᱴᱟᱨᱱᱮᱥᱱᱟᱞ ᱥᱮᱢᱤᱱᱟᱨ ᱦᱩᱭᱩᱜ ᱠᱟᱱᱟ᱾ ᱱᱚᱣᱟ ᱤᱱᱴᱟᱨᱱᱮᱥᱱᱟᱞ ᱥᱮᱢᱤᱱᱟᱨ ᱨᱮ ᱪᱮᱫ ᱠᱚ ᱫᱚᱦᱚ ᱠᱟᱱᱟ, ᱪᱮᱫ ᱵᱟᱠᱷᱨᱟ ᱥᱮᱢᱤᱱᱟᱨ ᱫᱚ ᱦᱩᱭᱩᱜ ᱠᱟᱱᱟ? ᱟᱹᱰᱤ ᱥᱟᱨᱦᱟᱣ ᱡᱚᱦᱟᱨ ᱜᱮ ᱥᱟᱹᱨᱤ ᱱᱤᱭᱩᱡᱽ ᱨᱮᱱ, ᱵᱤᱥᱮᱥ ᱫᱚ ᱱᱚᱣᱟ ᱵᱷᱤᱭᱩ ᱢᱮᱱᱟᱜ ᱵᱚᱱ ᱱᱮᱯᱟᱞ, ᱤᱱᱟᱹ ᱥᱟᱶᱛᱮ ᱵᱷᱟᱨᱚᱛ ᱫᱤᱥᱚᱢ ᱨᱮ ᱟᱨ ᱠᱚ ᱫᱤᱥᱚᱢ ᱨᱮ ᱡᱚᱛᱚ ᱦᱚᱲ ᱵᱚᱱ ᱧᱮᱞᱮᱫ ᱠᱟᱱ, ᱱᱚᱣᱟ ᱫᱚ ᱚᱱᱛᱚᱨᱨᱟᱥᱴᱨᱤᱭᱚ ᱨᱩᱯᱛᱮ ᱤᱱᱴᱟᱨᱱᱮᱥᱱᱟᱞ ᱥᱮᱢᱤᱱᱟᱨ ᱧᱩᱛᱩᱢ ᱛᱮ ᱫᱚᱦᱚ ᱠᱟᱱᱟ᱾ ᱱᱚᱣᱟ ᱫᱚ ᱱᱮᱯᱟᱞ ᱨᱮᱱᱟᱜ ᱡᱷᱟᱯᱟ ᱰᱤᱥᱴᱨᱤᱠᱴ, ᱠᱚᱱᱠᱟᱭ ᱱᱚᱜᱚᱨ ᱯᱟᱞᱤᱠᱟ, ᱠᱚᱱᱠᱟᱭ ᱢᱩᱱᱥᱤᱯᱟᱞᱤᱴᱤ ᱱᱚᱣᱟ ᱫᱚ ᱯᱟᱲᱟᱜ ᱠᱟᱱᱟ᱾ ᱱᱚᱣᱟ ᱫᱚ ᱠᱚᱱᱠᱟᱭ ᱵᱚᱦᱩᱢᱩᱠᱷᱤ ᱠᱮᱢᱯᱟᱥ, ᱱᱚᱣᱟ ᱠᱮᱢᱯᱟᱥ ᱵᱷᱤᱛᱨᱤ ᱨᱮ ᱦᱩᱭᱩᱜ ᱠᱟᱱᱟ ᱱᱚᱣᱟ ᱥᱮᱢᱤᱱᱟᱨ᱾ ᱟᱨ ᱵᱷᱟᱨᱚᱛ ᱯᱟᱦᱴᱟ ᱠᱷᱚᱱ ᱠᱚ ᱦᱮᱡ ᱟᱠᱟᱱᱟ ᱟᱹᱰᱤ ᱟᱭᱢᱟ ᱜᱚᱢᱠᱮ ᱛᱟᱠᱚ, ᱩᱱᱠᱩ ᱜᱚᱢᱠᱮ ᱥᱟᱞᱟᱜ ᱜᱮ ᱢᱤᱫᱴᱮᱡ ᱩᱫᱮᱥᱥᱚ ᱥᱟᱶ ᱥᱟᱶᱛᱮ ᱫᱚᱦᱚ ᱠᱟᱱᱟ ᱟᱵᱚᱨᱮᱱ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱦᱤᱞᱳᱜ ᱠᱷᱚᱱ ᱜᱮ ᱱᱚᱣᱟ ᱫᱚ ᱮᱛᱚᱦᱚᱵ ᱦᱩᱭ ᱠᱟᱱᱟ᱾ ᱱᱚᱣᱟ ᱫᱚ ᱟᱵᱚᱣᱟᱜ ᱵᱷᱟᱥᱟ, ᱥᱟᱱᱛᱟᱲᱤ ᱵᱷᱟᱥᱟ ᱟᱨ ᱞᱤᱯᱤ ᱟᱨ ᱤᱱᱟᱹ ᱥᱟᱶ ᱥᱟᱶᱛᱮ ᱞᱤᱴᱟᱨᱮᱪᱟᱨ ᱟᱨ ᱠᱟᱞᱪᱟᱨ ᱵᱟᱵᱚᱫ ᱛᱮ ᱱᱚᱣᱟ ᱪᱮᱫ ᱞᱮᱠᱟ ᱛᱚᱵᱮ ᱢᱮᱱᱟᱜᱼᱟ, ᱱᱮᱯᱟᱞ ᱨᱮᱱᱟᱜ ᱠᱟᱞᱪᱟᱨ ᱪᱮᱫ ᱞᱮᱠᱟ ᱢᱮᱱᱟᱜᱼᱟ, ᱱᱮᱯᱟᱞ ᱨᱮᱱᱟᱜ ᱞᱤᱯᱤ ᱨᱮᱱᱟᱜ ᱵᱤᱠᱟᱥ ᱪᱮᱫ ᱞᱮᱠᱟ ᱦᱩᱭ ᱠᱟᱱᱟ, ᱤᱱᱟᱹ ᱥᱟᱶ ᱥᱟᱶᱛᱮ ᱱᱮᱯᱟᱞ ᱨᱮᱱᱟᱜ ᱨᱚᱲ ᱟᱨ ᱱᱚᱰᱮᱱᱟᱜ ᱥᱟᱦᱤᱛᱭᱚ, ᱱᱚᱣᱟ ᱨᱮᱱᱟᱜ ᱞᱮᱠ ᱨᱚᱪᱚᱱᱟ ᱪᱮᱫ ᱠᱚ ᱢᱮᱱᱟᱜᱼᱟ, ᱚᱬᱦᱮ ᱠᱚ ᱪᱮᱫ ᱟᱨ ᱠᱤᱥᱟᱹ ᱠᱩᱫᱩᱢ ᱠᱚ ᱪᱮᱫ ᱞᱮᱠᱟ ᱚᱞ ᱢᱮᱱᱟᱜᱼᱟ ᱱᱚᱣᱟ ᱠᱚᱨᱮ, ᱚᱱᱟ ᱠᱚ ᱠᱷᱟᱹᱛᱤᱨ ᱟᱨ ᱤᱱᱰᱤᱭᱟ ᱨᱮᱱᱟᱜ ᱪᱮᱫ ᱞᱮᱠᱟ ᱢᱮᱱᱟᱜᱼᱟ ᱟᱨ ᱤᱱᱟᱹ ᱥᱟᱶᱛᱮ ᱟᱨ ᱠᱚ ᱵᱟᱝᱞᱟ ᱫᱤᱥᱚᱢ ᱠᱚᱨᱮ ᱪᱮᱫ ᱞᱮᱠᱟ ᱢᱮᱱᱟᱜᱼᱟ, ᱢᱤᱫᱴᱮᱡ ᱢᱤᱫᱚᱜ ᱦᱩᱭᱩᱜᱼᱟ᱾ ᱟᱵᱚᱣᱟᱜ ᱡᱟᱦᱟᱸ ᱨᱮᱵᱚᱱ ᱚᱞ, ᱟᱵᱚᱣᱟᱜ ᱞᱤᱯᱤ, ᱟᱵᱚᱣᱟᱜ ᱵᱷᱟᱥᱟ, ᱟᱵᱚᱣᱟᱜ ᱥᱟᱦᱤᱛᱭᱚ ᱢᱤᱫ ᱡᱩᱢ ᱠᱟᱛᱮ ᱵᱚᱱ ᱞᱟᱦᱟᱭᱟ ᱢᱮᱱᱛᱮ ᱱᱚᱣᱟ ᱠᱩᱠᱢᱩ ᱜᱩᱱᱟᱹᱱ ᱠᱟᱛᱮ ᱜᱮ ᱱᱮᱯᱟᱞ ᱨᱮᱫᱚ ᱱᱚᱜᱼᱚ ᱱᱚᱝᱠᱟ ᱱᱚᱣᱟ ᱥᱮᱢᱤᱱᱟᱨ ᱞᱮ ᱮᱨᱮᱧᱡᱽ ᱞᱮᱫᱟ ᱞᱮ ᱟᱨ ᱦᱩᱭ ᱤᱫᱤᱜ ᱠᱟᱱᱟ᱾ ᱟᱪᱪᱷᱟ, ᱱᱚᱣᱟ 2 ᱢᱟᱦᱟ ᱨᱮᱭᱟᱜ ᱥᱮᱢᱤᱱᱟᱨ ᱦᱚᱞᱟ ᱠᱷᱚᱱᱟᱜ ᱦᱩᱭᱩᱜ ᱠᱟᱱᱟ, ᱱᱚᱰᱮ ᱛᱤᱱᱟᱹᱜ ᱜᱟᱱ ᱦᱚᱲ ᱠᱚ ᱡᱟᱣᱨᱟ ᱟᱠᱟᱱᱟ? ᱱᱚᱰᱮ ᱡᱚᱛᱚ ᱱᱮᱯᱟᱞ ᱟᱨ ᱵᱷᱟᱨᱚᱛ ᱠᱚᱛᱮ ᱞᱚᱜᱽᱵᱷᱚᱜᱽ 500 ᱡᱚᱱᱟ ᱜᱟᱱ ᱨᱮᱱᱟᱜ ᱡᱟᱨᱣᱟ ᱟᱞᱮᱭᱟᱜ ᱪᱮᱥᱴᱟ ᱛᱟᱦᱮᱸ ᱠᱟᱱᱟ᱾ ᱟᱪᱪᱷᱟ, ᱱᱚᱣᱟ ᱞᱟᱦᱟ ᱱᱮᱯᱟᱞ ᱨᱮ ᱱᱚᱝᱠᱟᱱᱟᱜ ᱠᱟᱹᱢᱤ ᱦᱚᱨᱟ ᱡᱟᱦᱟᱸ ᱛᱤᱥ ᱥᱟᱯᱲᱟᱣ ᱟᱠᱟᱱᱟ ᱥᱮ ᱵᱟᱝ? ᱱᱚᱣᱟ ᱤᱱᱴᱟᱨᱱᱮᱥᱱᱟᱞ ᱨᱩᱯ ᱛᱮ ᱥᱮᱢᱤᱱᱟᱨ ᱫᱚ ᱩᱱᱟᱹᱜ ᱵᱟᱝ ᱦᱩᱭ ᱠᱟᱱ ᱛᱟᱦᱮᱱᱚᱜᱼᱟ, ᱟᱨ ᱯᱨᱚᱛᱷᱚᱢ ᱫᱷᱟᱣ ᱜᱮ ᱱᱚᱝᱠᱟ ᱦᱩᱭᱩᱜ ᱠᱟᱱᱟ᱾ ᱱᱚᱣᱟ ᱜᱮ ᱯᱨᱚᱛᱷᱚᱢ ᱫᱷᱟᱣ᱾ ᱯᱨᱚᱛᱷᱚᱢ ᱫᱷᱟᱣ ᱦᱩᱭᱩᱜ ᱠᱟᱱᱟ, ᱟᱹᱰᱤ ᱠᱩᱥᱤ ᱨᱟᱹᱥᱠᱟᱹ ᱵᱩᱡᱷᱟᱹᱜ ᱠᱟᱱᱟ᱾ ᱤᱱᱟᱹ ᱥᱟᱶᱛᱮ ᱟᱹᱰᱤ ᱟᱭᱢᱟ ᱥᱟᱱᱛᱟᱲ ᱱᱚᱰᱮ ᱠᱚ ᱡᱟᱣᱨᱟ ᱟᱠᱟᱱᱟ᱾ ᱱᱚᱣᱟ ᱫᱚ ᱠᱚᱝᱠᱟᱭ ᱢᱟᱞᱴᱤᱯᱟᱞ ᱠᱮᱢᱯᱟᱥ, ᱡᱟᱦᱟᱸ ᱫᱚ ᱥᱩᱨᱚᱝᱜᱟ ᱨᱮ ᱢᱮᱱᱟᱜᱼᱟ, ᱡᱷᱟᱯᱟ ᱡᱮᱞᱟ᱾ ᱚᱸᱰᱮ ᱱᱚᱣᱟ ᱱᱮᱯᱟᱞ ᱨᱮ ᱛᱤᱱᱟᱹᱜ ᱡᱮᱞᱟ ᱨᱮ ᱚᱠᱟ ᱠᱚᱨᱮ ᱥᱟᱱᱛᱟᱲ ᱠᱚ ᱛᱟᱦᱮᱱᱟ, ᱪᱮᱫ ᱞᱮᱠᱟ ᱠᱚ ᱛᱟᱦᱮᱱᱟ, ᱪᱮᱫ ᱞᱮᱠᱟ ᱦᱚᱨᱚᱜ ᱵᱟᱸᱫᱮ ᱛᱟᱠᱚ, ᱪᱮᱫ ᱞᱮᱠᱟ ᱟᱹᱨᱤᱪᱟᱹᱞᱤ, ᱱᱚᱣᱟ ᱠᱚ ᱵᱟᱵᱚᱫ ᱛᱮᱵᱚᱱ ᱵᱟᱲᱟᱭᱟ᱾ ᱛᱟᱦᱞᱮ ᱱᱚᱰᱮ ᱠᱚ ᱦᱮᱡ ᱥᱮᱴᱮᱨ ᱟᱠᱟᱱᱟ ᱥᱟᱱᱟᱢ ᱠᱚᱜᱮ, ᱟᱞᱮ ᱥᱟᱹᱨᱤ ᱱᱤᱭᱩᱡᱽ ᱯᱟᱦᱴᱟ ᱠᱷᱚᱱᱟᱜ ᱡᱚᱦᱟᱨ᱾ ᱡᱚᱦᱟᱨ ᱜᱮ᱾ ᱟᱹᱰᱤ ᱟᱹᱰᱤ ᱡᱚᱦᱟᱨ ᱜᱮ, ᱢᱟᱱᱚᱛ ᱡᱚᱦᱟᱨ ᱜᱮ᱾ ᱟᱪᱪᱷᱟ᱾ ᱜᱚᱢᱠᱮ, ᱟᱢᱟᱜ ᱩᱯᱨᱩᱢ ᱢᱤᱫ ᱫᱷᱟᱣ ᱞᱟᱹᱭ ᱢᱮ᱾ ᱤᱧ ᱫᱚ ᱨᱤᱢᱤᱞ ᱥᱭᱟᱢ ᱥᱩᱱᱫᱚᱨ ᱵᱮᱥᱨᱟ, ᱚᱲᱟᱜ ᱫᱚ ᱦᱩᱭᱩᱜ ᱠᱟᱱᱟ ᱢᱳᱨᱚᱝ ᱰᱤᱥᱴᱨᱤᱠᱴ, ᱨᱚᱛᱟᱢᱟᱭ ᱢᱩᱱᱥᱤᱯᱟᱞᱤᱴᱤ, ᱣᱟᱨᱰ ᱱᱚᱢᱵᱚᱨ 9, ᱡᱚᱭᱱᱚᱜᱚᱨ ᱟᱹᱛᱩ ᱧᱩᱛᱩᱢ ᱫᱚ᱾ ᱟᱪᱪᱷᱟ, ᱥᱟᱱᱟᱢ ᱠᱚᱣᱟᱜ ᱩᱯᱨᱩᱢ ᱫᱚ ᱦᱟᱸᱜ ᱟᱨᱚ ᱵᱚᱱ ᱵᱟᱲᱟᱭᱟ, ᱢᱮᱱᱠᱷᱟᱱ ᱫᱚ ᱱᱩᱭ ᱴᱷᱮᱱ ᱠᱷᱚᱱ ᱜᱮᱵᱚᱱ ᱵᱟᱲᱟᱭ ᱞᱮᱜᱮ ᱡᱮ ᱱᱚᱰᱮᱱᱟᱜ ᱱᱮᱯᱟᱞ ᱨᱮᱱ ᱥᱟᱱᱛᱟᱲ ᱠᱚ ᱚᱠᱟ ᱠᱚᱨᱮ ᱢᱮᱱᱟᱜ ᱠᱚᱣᱟ, ᱱᱚᱣᱟ ᱱᱮᱯᱟᱞ ᱫᱤᱥᱚᱢ ᱨᱮ ᱚᱠᱟ ᱠᱚᱨᱮ ᱥᱟᱱᱛᱟᱲ ᱦᱚᱯᱚᱱ ᱢᱮᱱᱟᱜ ᱠᱚᱣᱟ? ᱥᱟᱱᱛᱷᱟᱞ ᱵᱤᱥᱮᱥ ᱫᱚ ᱱᱚᱣᱟ ᱫᱚ ᱦᱤᱥᱴᱨᱤ ᱜᱮ ᱧᱮᱞ ᱞᱮᱠᱷᱟᱱ ᱫᱚ ᱯᱟᱹᱦᱤᱞ ᱫᱚ ᱟᱹᱰᱤ ᱟᱭᱢᱟ ᱥᱟᱱᱛᱟᱞ ᱠᱚ ᱛᱟᱦᱮᱸ ᱠᱟᱱᱟ᱾ ᱱᱚᱣᱟ ᱚᱠᱟ ᱴᱷᱟᱶ ᱨᱮ ᱱᱤᱛᱚᱜ ᱵᱚᱱ ᱤᱱᱴᱟᱨᱵᱷᱤᱭᱩ ᱦᱩᱭᱩᱜ ᱠᱟᱱ, ᱱᱚᱣᱟ ᱴᱷᱟᱶ ᱫᱚ ᱥᱟᱱᱛᱷᱟᱞᱟᱜ ᱮᱨᱤᱭᱟ ᱠᱟᱱᱟ᱾ ᱦᱮᱸ, ᱱᱚᱣᱟ ᱫᱚ ᱚᱠᱟ ᱠᱮᱢᱯᱟᱥ ᱴᱷᱟᱶ? ᱛᱟᱦᱮᱸ ᱠᱟᱱ, ᱱᱚᱣᱟ ᱫᱚ ᱡᱷᱟᱯᱟ ᱰᱤᱥᱴᱨᱤᱠᱴ ᱨᱮᱱᱟᱜ ᱠᱚᱱᱠᱟᱭ ᱱᱚᱜᱚᱨ ᱯᱟᱞᱤᱠᱟ᱾ ᱦᱮᱸ᱾ ᱱᱚᱣᱟ ᱫᱚ ᱠᱚᱱᱠᱟᱭ ᱢᱟᱞᱴᱤᱯᱚᱞ ᱠᱮᱢᱯᱟᱥ ᱦᱚᱸ ᱱᱤᱛᱚᱜ ᱢᱮᱱᱟᱜᱼᱟ᱾ ᱯᱟᱹᱦᱤᱞ ᱫᱚ ᱱᱚᱣᱟ ᱮᱨᱤᱭᱟ ᱜᱮ ᱥᱟᱱᱛᱷᱟᱞᱟᱜ ᱮᱨᱤᱭᱟ, ᱪᱤᱞᱤ ᱡᱟᱹᱛ ᱦᱚᱸ ᱱᱚᱰᱮ ᱫᱚ ᱵᱟᱠᱚ ᱛᱟᱦᱮᱸ ᱠᱟᱱᱟ, ᱮᱠᱮᱱ ᱥᱟᱱᱛᱷᱟᱞ ᱢᱚᱛᱚ ᱜᱮᱠᱚ ᱛᱟᱦᱮᱸ ᱠᱟᱱᱟ᱾ ᱦᱮᱸ᱾ ᱟᱫᱚ ᱱᱤᱛᱚᱜ ᱫᱚ ᱢᱮᱱᱟᱜ ᱠᱚᱣᱟ ᱡᱷᱟᱯᱟ, ᱢᱳᱨᱚᱝ ᱟᱨ ᱥᱩᱱᱥᱟᱨᱤ, ᱯᱮᱭᱟ ᱰᱤᱥᱴᱨᱤᱠᱴ ᱨᱮ ᱵᱤᱥᱮᱥ ᱫᱚ᱾ ᱱᱚᱣᱟ ᱠᱚ ᱯᱮᱭᱟ ᱰᱤᱥᱴᱨᱤᱠᱴ, ᱡᱷᱟᱯᱟ ᱢᱤᱫᱴᱟᱝ ᱰᱤᱥᱴᱨᱤᱠᱴ, ᱢᱳᱨᱟᱝ ᱢᱤᱫᱴᱟᱝ ᱰᱤᱥᱴᱨᱤᱠᱴ ᱟᱨ ᱥᱩᱱᱥᱟᱨᱤ ᱢᱤᱫᱴᱟᱝ ᱰᱤᱥᱴᱨᱤᱠᱴ᱾ ᱛᱷᱚᱲᱟ ᱜᱮᱭᱟ ᱠᱚ, ᱚᱸᱰᱮ ᱫᱚ ᱟᱭᱢᱟ ᱵᱟᱹᱱᱩᱜ ᱠᱚᱣᱟ, ᱚᱸᱰᱮ ᱫᱚ ᱱᱟᱥᱮ ᱜᱮᱭᱟ ᱠᱚ᱾ ᱢᱟᱱᱮ ᱡᱷᱟᱯᱟ ᱟᱨ ᱢᱳᱨᱚᱝ ᱨᱮᱜᱮ ᱰᱷᱮᱨ ᱫᱚ ᱢᱮᱱᱟᱜ ᱠᱚᱣᱟ᱾ ᱱᱚᱣᱟ ᱨᱮ 10 ᱵᱚᱪᱷᱚᱨ ᱞᱟᱦᱟ ᱨᱮᱱᱟᱜ ᱡᱚᱱᱚᱜᱚᱬᱱᱟ ᱥᱮᱱᱥᱟᱥ ᱵᱚᱱ ᱧᱮᱞ ᱞᱮᱠᱷᱟᱡ 51,735 ᱡᱚᱱᱟ, ᱚᱱᱟ ᱥᱮᱱᱥᱟᱥ ᱨᱮᱱᱟᱜ ᱧᱮᱞᱚᱜ ᱠᱟᱱᱟ᱾ ᱱᱚᱣᱟ ᱠᱚ ᱯᱮᱭᱟ ᱡᱮᱞᱟ ᱛᱮ? ᱯᱮᱭᱟ ᱡᱮᱞᱟ ᱛᱮ᱾ ᱡᱚᱛᱚ ᱛᱮ, ᱡᱚᱛᱚ ᱛᱮ᱾ ᱱᱮᱯᱟᱞ ᱨᱮᱱᱟᱜ ᱡᱚᱛᱚ ᱯᱩᱨᱟᱹ ᱯᱚᱯᱩᱞᱮᱥᱚᱱ᱾ ᱟᱪᱪᱷᱟ, ᱥᱟᱱᱛᱟᱲᱟᱜ᱾ ᱱᱚᱣᱟ ᱠᱚ ᱯᱮᱭᱟ ᱡᱮᱞᱟ ᱵᱟᱫ ᱠᱟᱛᱮ ᱟᱨᱚ ᱦᱟᱱᱛᱮ ᱵᱩᱨᱩ ᱥᱮᱫ ᱥᱟᱱᱛᱟᱲ ᱠᱚ ᱢᱮᱱᱟᱜ ᱠᱚᱣᱟ ᱥᱮ ᱦᱮᱸ, ᱱᱤᱛᱚᱜ ᱫᱚ ᱢᱮᱱᱟᱜ ᱠᱚᱣᱟ᱾ ᱤᱞᱟᱢ ᱥᱮᱫ ᱦᱚᱸ ᱛᱤᱱᱟᱹᱜ ᱢᱮᱱᱟᱜ ᱠᱚᱣᱟ, ᱤᱞᱟᱢ ᱯᱟᱦᱴᱟ ᱨᱮᱦᱚᱸ ᱢᱮᱱᱟᱜ ᱠᱚᱣᱟ, ᱠᱟᱴᱷᱢᱟᱱᱰᱩ ᱥᱮᱫ ᱦᱚᱸ ᱱᱤᱛᱚᱜ ᱫᱚ ᱢᱮᱱᱟᱜ ᱠᱚᱣᱟ, ᱟᱨ ᱟᱹᱰᱤ ᱟᱭᱢᱟ ᱡᱮᱞᱟ ᱠᱚᱨᱮ ᱱᱤᱛᱚᱜ ᱫᱚᱠᱚ ᱚᱱᱠᱟ ᱯᱟᱥᱱᱟᱣ ᱪᱟᱞᱟᱜ ᱠᱟᱱᱟ᱾ ᱱᱤᱛᱚᱜ ᱫᱚ ᱠᱟᱹᱢᱤ ᱟᱹᱥᱩᱞᱚᱜ ᱡᱚᱝ ᱛᱮ ᱡᱚᱛᱚ ᱥᱟᱱᱛᱟᱲ ᱦᱚᱯᱚᱱ ᱦᱟᱱᱛᱮ ᱱᱟᱛᱮ, ᱢᱟᱱᱮ ᱜᱚᱴᱟ ᱱᱮᱯᱟᱞ ᱫᱤᱥᱚᱢ ᱨᱮᱜᱮ ᱠᱚᱢ ᱵᱮᱥᱤ ᱫᱚᱠᱚ ᱥᱮᱸᱫᱽᱨᱟ ᱧᱟᱢᱚᱜᱼᱟ᱾ ᱧᱟᱢᱚᱜᱼᱟ᱾ ᱟᱪᱪᱷᱟ, ᱱᱚᱰᱮ ᱱᱮᱯᱟᱞ ᱫᱤᱥᱚᱢ ᱨᱮᱱ ᱱᱚᱜᱼᱚᱭ ᱡᱮ ᱟᱯᱮ ᱢᱮᱱᱟᱜ ᱯᱮᱭᱟ, ᱱᱮᱯᱟᱞ ᱫᱤᱥᱚᱢ ᱨᱮ ᱟᱯᱮᱭᱟᱜ ᱦᱚᱨᱚᱜ ᱵᱟᱸᱫᱮ ᱪᱮᱫ ᱞᱮᱠᱟ? ᱦᱚᱨᱚᱜ ᱵᱟᱸᱫᱮ ᱵᱤᱥᱮᱥ ᱫᱚ ᱱᱚᱰᱮ ᱵᱚᱱ ᱧᱮᱞ ᱫᱟᱲᱮᱭᱟᱜᱼᱟ᱾ ᱦᱮᱸ᱾ ᱱᱚᱰᱮ ᱵᱚᱱ ᱧᱮᱞᱟ, ᱱᱚᱰᱮ ᱧᱮᱞ ᱠᱟᱛᱮ ᱜᱮ, ᱞᱟᱹᱭ ᱠᱟᱛᱮ ᱠᱷᱚᱡ, ᱧᱮᱞ ᱠᱟᱛᱮ ᱜᱮᱵᱚᱱ ᱵᱟᱰᱟᱭ ᱞᱮᱠᱷᱟᱡ ᱟᱹᱰᱤ ᱜᱮ ᱵᱟᱝ᱾ ᱱᱚᱣᱟ ᱵᱚᱱ ᱧᱮᱞᱟ, ᱱᱚᱜᱼᱚ ᱱᱚᱣᱟ ᱠᱚ ᱜᱮᱞᱮ ᱦᱚᱨᱚᱜ ᱵᱟᱸᱫᱮᱭᱟ ᱟᱞᱮ ᱫᱚ᱾ ᱟᱪᱪᱷᱟ᱾ ᱡᱚᱛᱚ ᱵᱚᱱ ᱧᱮᱞᱟ, ᱪᱮᱫᱟᱜ ᱡᱮ ᱱᱚᱣᱟ ᱥᱟᱱᱛᱟᱲ ᱦᱚᱯᱚᱱᱟᱜ ᱫᱚ ᱜᱚᱴᱟ ᱫᱤᱥᱚᱢ ᱜᱮ ᱦᱚᱨᱚᱜ ᱵᱟᱸᱫᱮ ᱱᱚᱝᱠᱟᱱ ᱠᱟᱱ ᱛᱟᱵᱚᱱᱟ, ᱯᱟᱹᱧᱪᱤ ᱯᱟᱲᱦᱟᱴ, ᱦᱮᱸ᱾ ᱟᱨ ᱛᱟᱦᱞᱮ ᱱᱚᱰᱮ ᱡᱟᱦᱟᱸ ᱛᱤᱱᱟᱹᱜ ᱥᱟᱱᱛᱟᱲ ᱠᱚ ᱢᱮᱱᱟᱜ ᱯᱮᱭᱟ, ᱛᱟᱦᱞᱮ ᱠᱷᱟᱱ ᱫᱚ ᱟᱯᱮ ᱪᱮᱫ ᱞᱮᱠᱟ ᱡᱚᱢ ᱧᱩ ᱠᱚᱫᱚ, ᱪᱮᱫ ᱞᱮᱠᱟ ᱡᱚᱢ ᱧᱩ ᱨᱮᱱᱟᱜ ᱴᱨᱟᱰᱤᱥᱚᱱ ᱪᱮᱫ ᱞᱮᱠᱟ? ᱵᱤᱥᱮᱥ ᱫᱚ ᱡᱚᱢ ᱪᱮᱫ ᱠᱚᱯᱮ ᱡᱚᱢ ᱧᱩᱭᱟ? ᱱᱚᱣᱟ ᱠᱚᱨᱮ ᱡᱚᱢ ᱧᱩ ᱫᱚ ᱟᱵᱚ ᱥᱟᱱᱛᱟᱞᱟᱜ ᱯᱟᱹᱦᱤᱞᱟᱜ ᱡᱚᱢ ᱧᱩ ᱛᱟᱦᱮᱸ ᱠᱟᱱ, ᱚᱱᱟ ᱠᱚᱜᱮ ᱵᱤᱥᱮᱥ ᱫᱚ ᱢᱮᱱᱟᱜᱼᱟ᱾ ᱯᱟᱹᱦᱤᱞᱟᱜ ᱪᱮᱫ ᱞᱮᱠᱟ? ᱫᱟᱠᱟ ᱩᱛᱩ, ᱦᱮᱸ᱾ ᱟᱨ ᱡᱤᱞ ᱦᱟᱹᱠᱩ, ᱦᱮᱸ᱾ ᱟᱨ ᱪᱟᱹᱴᱱᱤ ᱠᱚ, ᱢᱩᱱᱜᱟᱹ ᱟᱲᱟᱜ ᱠᱚᱫᱚ ᱯᱮ ᱛᱤᱠᱤᱭᱟ ᱥᱮ ᱵᱟᱝ? ᱢᱩᱱᱜᱟᱹ ᱟᱲᱟᱜ, ᱟᱲᱟᱜ ᱥᱟᱠᱟᱢ ᱫᱚ ᱡᱟᱫᱟ ᱜᱮ ᱛᱟᱦᱮᱱᱟ᱾ ᱪᱮᱫ ᱟᱲᱟᱜ ᱠᱚᱯᱮ ᱡᱚᱢᱟ ᱱᱚᱰᱮ? ᱢᱩᱱᱜᱟᱹ ᱟᱲᱟᱜ, ᱵᱟᱹᱥᱟᱹᱭ ᱟᱲᱟᱜ, ᱨᱟᱹᱭ ᱟᱲᱟᱜ, ᱰᱷᱤᱝᱠᱤ ᱟᱲᱟᱜ, ᱟᱨ ᱤᱱᱟᱹ ᱥᱟᱶ ᱥᱟᱶᱛᱮ ᱟᱨ ᱠᱚ ᱜᱟᱫᱽᱞᱮ ᱟᱲᱟᱜ, ᱟᱨ ᱤᱱᱟᱹ ᱥᱟᱶ ᱥᱟᱶᱛᱮ ᱟᱨ ᱠᱚ ᱵᱟᱹᱛᱩᱣᱟᱹ ᱟᱲᱟᱜ᱾ ᱵᱟᱹᱛᱩᱣᱟᱹ ᱟᱲᱟᱜ, ᱟᱪᱪᱷᱟ᱾ ᱦᱮᱸ, ᱱᱚᱣᱟ ᱠᱚᱜᱮ ᱟᱲᱟᱜ ᱥᱟᱠᱟᱢ ᱫᱚ, ᱟᱲᱟᱜ ᱥᱟᱠᱟᱢ ᱰᱷᱮᱨ ᱞᱮᱠᱟ ᱯᱟᱲᱟᱜᱼᱟ᱾ ᱦᱮᱸ, ᱟᱨ ᱢᱤᱫᱴᱮᱱ ᱡᱤᱱᱤᱥ ᱤᱧ ᱞᱟᱹᱭ ᱟᱯᱮ ᱠᱟᱱᱟ, ᱱᱚᱰᱮᱱᱟᱜ ᱨᱟᱹᱭ ᱟᱲᱟᱜ ᱟᱹᱰᱤ ᱟᱸᱴ ᱥᱤᱵᱤᱞ ᱠᱟᱱᱟ, ᱠᱟᱨᱚᱱ ᱤᱧ ᱦᱚᱸ ᱡᱮ ᱦᱤᱞᱳᱜ ᱠᱷᱚᱱᱤᱧ ᱦᱮᱡ ᱠᱟᱱᱟ, ᱤᱧ ᱦᱚᱸᱧ ᱡᱚᱢ ᱮᱫᱟ ᱨᱟᱹᱭ ᱟᱲᱟᱜ ᱜᱮ ᱡᱷᱚᱛᱚ ᱠᱷᱚᱱᱟᱜ ᱰᱷᱮᱨ ᱫᱚ ᱡᱟᱹᱥᱛᱤ ᱥᱤᱵᱤᱞᱤᱧ ᱠᱟᱱᱟ᱾ ᱟᱪᱪᱷᱟ, ᱱᱚᱰᱮ ᱨᱮᱱ ᱥᱟᱱᱛᱟᱲ ᱠᱚᱣᱟᱜ ᱚᱞᱚᱜ ᱯᱟᱲᱦᱟᱣ ᱨᱮ ᱪᱮᱫ ᱞᱮᱠᱟ, ᱢᱟᱱᱮ, ᱯᱨᱳᱜᱨᱮᱥ ᱦᱩᱭᱩᱜ ᱠᱟᱱᱟ? ᱚᱞᱚᱜ ᱯᱟᱲᱦᱟᱣ ᱨᱮ ᱵᱤᱥᱮᱥ ᱱᱚᱣᱟ ᱨᱮᱱᱟᱜ ᱧᱮᱞ ᱞᱮᱠᱷᱟᱡ ᱛᱟᱛᱠᱟᱞ ᱨᱩᱯ ᱛᱮ ᱱᱤᱛᱚᱜ ᱫᱚ ᱡᱚᱛᱚ ᱜᱤᱫᱽᱨᱟᱹ ᱞᱮᱠᱟ ᱠᱚ ᱯᱟᱲᱦᱟᱜ ᱠᱟᱱᱟ᱾ ᱡᱚᱛᱚ ᱜᱤᱫᱽᱨᱟᱹ ᱞᱮᱠᱟ ᱠᱚ ᱯᱟᱲᱦᱟᱜ ᱠᱟᱱᱟ᱾ ᱴᱳᱴᱟᱞ ᱟᱛᱳ ᱨᱮ ᱡᱚᱛᱚ ᱜᱤᱫᱽᱨᱟᱹ ᱥᱠᱩᱞ ᱠᱚ ᱪᱟᱞᱟᱜ ᱠᱟᱱᱟ ᱱᱤᱛᱚᱜ ᱠᱚᱱᱰᱤᱥᱚᱱ ᱫᱚ᱾ ᱢᱮᱱᱠᱷᱟᱱ ᱯᱟᱹᱦᱤᱞᱟᱜ ᱟᱞᱮ ᱠᱷᱚᱡ ᱞᱟᱦᱟ ᱵᱟᱵᱟ ᱵᱤᱫᱟᱹᱞ ᱥᱮ ᱜᱚᱲᱚᱢ ᱵᱤᱫᱟᱹᱞ ᱨᱮᱱᱟᱜ ᱥᱛᱷᱤᱛᱤ ᱫᱚ ᱟᱹᱰᱤ ᱜᱮ ᱱᱟᱡᱩᱠ ᱛᱟᱦᱮᱸ ᱠᱟᱱᱟ᱾ ᱪᱮᱫᱟᱜ ᱡᱮ ᱨᱟᱡᱽᱡᱚ ᱱᱤᱛᱤ ᱚᱱᱠᱟ ᱛᱟᱦᱮᱸ ᱠᱟᱱᱟ᱾ ᱟᱪᱪᱷᱟ᱾ ᱨᱟᱡᱽᱡᱚ ᱱᱤᱛᱤ ᱜᱮ ᱚᱱᱠᱟ ᱛᱟᱦᱮᱸ ᱠᱟᱱᱟ, ᱵᱚᱞᱮ ᱯᱟᱲᱦᱟᱣ ᱵᱟᱵᱚᱱ ᱯᱟᱲᱦᱟᱣ ᱫᱟ᱾ ᱨᱟᱱᱟ ᱥᱟᱥᱚᱱ ᱛᱟᱦᱮᱸ ᱠᱟᱱᱟ ᱩᱱ ᱡᱚᱠᱷᱚᱱ ᱫᱚ᱾ ᱨᱟᱱᱟ ᱥᱟᱥᱚᱱ ᱨᱮ ᱩᱱ ᱡᱚᱠᱷᱚᱱ ᱫᱚ ᱯᱟᱲᱦᱟᱣ ᱞᱮᱠᱷᱟᱡ ᱜᱚᱡ ᱢᱮ ᱥᱮ ᱛᱤᱭᱮ ᱥᱟᱢᱟᱜ ᱢᱮ, ᱨᱟᱱᱟ ᱥᱟᱥᱚᱱ ᱠᱟᱱᱟ᱾ ᱩᱱ ᱡᱚᱠᱷᱚᱱ ᱵᱟᱠᱚ ᱯᱟᱲᱦᱟᱣ ᱞᱮᱱᱟ ᱪᱤᱞᱤ ᱦᱚᱸ, ᱯᱟᱲᱦᱟᱣ ᱜᱮ ᱮᱞᱟᱣᱩᱰ ᱜᱮ ᱵᱟᱝ ᱛᱟᱦᱮᱸ ᱠᱟᱱᱟ, ᱥᱠᱩᱞ ᱜᱮ ᱵᱟᱝ ᱛᱟᱦᱮᱸ ᱠᱟᱱᱟ᱾ ᱱᱤᱛᱚᱜ ᱡᱚᱵ ᱨᱟᱡᱽᱛᱚᱱᱛᱨᱚ ᱦᱮᱡ ᱮᱱᱟ, ᱤᱱᱟᱹ ᱥᱚᱸᱜᱮ ᱱᱤᱛᱚᱜ ᱫᱚ ᱯᱚᱧᱪᱟᱭᱮᱛ ᱥᱟᱥᱚᱱ ᱨᱮ ᱡᱳᱜᱽ ᱥᱠᱩᱞ ᱠᱚ ᱠᱷᱩᱞᱟᱹᱣ ᱮᱱᱟ᱾ ᱟᱨ ᱱᱤᱛᱚᱜ ᱫᱚ ᱟᱨᱦᱚᱸ ᱱᱮᱯᱟᱞ ᱨᱮ ᱥᱚᱝᱜᱷᱤᱭᱚ ᱞᱳᱠᱛᱟᱱᱛᱨᱤᱠ ᱜᱚᱱᱚᱛᱚᱱᱛᱨᱚ ᱦᱮᱡ ᱮᱱ ᱠᱷᱟᱡ, ᱱᱚᱣᱟ ᱞᱳᱠᱛᱟᱱᱛᱨᱤᱠ ᱜᱚᱱᱚᱛᱚᱱᱛᱨᱚ ᱦᱮᱡ ᱠᱟᱛᱮ ᱛᱤᱱᱟᱹᱜ ᱫᱤᱱ ᱦᱩᱭᱩᱜ ᱠᱟᱱᱟ? ᱱᱚᱣᱟ ᱫᱚ ᱥᱚᱝᱵᱤᱫᱷᱟᱱ, ᱞᱳᱠᱛᱟᱱᱛᱨᱤᱠ ᱜᱚᱱᱚᱛᱚᱱᱛᱨᱚ ᱨᱮᱱᱟᱜ ᱥᱚᱝᱵᱤᱫᱷᱟᱱ ᱫᱚ 6-7, ᱞᱚᱜᱽᱵᱷᱚᱜᱽ 7 ᱵᱚᱪᱷᱚᱨ ᱦᱩᱭᱱᱟ᱾ 7 ᱵᱚᱪᱷᱚᱨ ᱦᱩᱭᱱᱟ᱾ 7 ᱵᱚᱪᱷᱚᱨ ᱜᱟᱱ ᱦᱩᱭᱱᱟ ᱱᱚᱣᱟ ᱫᱚ ᱦᱮᱡ ᱠᱟᱱᱟ᱾ ᱟᱫᱚ ᱤᱱᱟᱹ ᱵᱟᱫ ᱢᱚᱛᱚᱡ ᱢᱚᱡᱽ ᱛᱮ ᱱᱤᱛᱚᱜ ᱫᱚ ᱱᱚᱜᱼᱚ ᱱᱚᱝᱠᱟ ᱨᱚᱲ ᱞᱟᱸᱫᱟ ᱮᱢᱟᱱ ᱛᱮᱭᱟᱜ ᱢᱚᱡᱽ ᱛᱮ ᱯᱷᱨᱤᱰᱚᱢ ᱢᱮᱱᱟᱜᱼᱟ ᱱᱤᱛᱚᱜ ᱫᱚ᱾ ᱟᱪᱪᱷᱟ᱾ ᱡᱟᱦᱟᱸᱭ ᱠᱚ ᱥᱚᱸᱜᱮ ᱞᱮ ᱨᱚᱲ ᱫᱟᱲᱮᱭᱟᱜᱼᱟ, ᱚᱱᱮ ᱞᱮ ᱢᱮᱱᱮᱫ ᱠᱟᱱ, ᱟᱞᱮ CM ᱥᱚᱸᱜᱮ ᱦᱚᱸ, MP ᱥᱚᱸᱜᱮ ᱦᱚᱸ, ᱥᱮ ᱮᱢᱟᱱ ᱥᱚᱸᱜᱮ ᱦᱚᱸ, ᱟᱞᱮ ᱦᱚᱲ ᱦᱚᱸ MP ᱢᱮᱱᱟᱜ ᱠᱚᱣᱟ, MP ᱟᱵᱚ ᱦᱚᱲ ᱦᱚᱸ, ᱥᱳᱱᱩ ᱢᱩᱨᱢᱩ, ᱱᱮᱥᱱᱟᱞ MP ᱫᱚ ᱟᱵᱚ ᱥᱟᱱᱛᱟᱲ ᱯᱟᱦᱴᱟ ᱠᱷᱚᱱ ᱥᱳᱱᱩ ᱢᱩᱨᱢᱩ, ᱩᱱᱤ ᱦᱚᱸ MP ᱛᱮᱦᱮᱧᱟᱜ ᱯᱨᱳᱜᱨᱟᱢ ᱨᱮ ᱦᱤᱡᱩᱜ ᱠᱟᱱ ᱛᱟᱵᱚᱱᱟ ᱦᱟᱸᱜ, ᱱᱤᱛᱚᱜ ᱱᱟᱜ ᱦᱮᱡ ᱥᱮᱴᱮᱨᱚᱜ ᱛᱟᱵᱚᱱᱟ ᱦᱟᱸᱜ ᱢᱤᱫ ᱜᱷᱟᱹᱲᱤ ᱵᱟᱫ ᱜᱮ᱾ ᱩᱱᱤ ᱫᱚ ᱱᱚᱰᱮ ᱨᱮᱱ ᱡᱷᱟᱯᱟ ᱨᱮᱱ MP ᱠᱟᱱᱟ? ᱡᱷᱟᱯᱟ ᱵᱟᱝ, ᱢᱳᱨᱚᱝ᱾ ᱢᱳᱨᱚᱝ ᱨᱮᱱ᱾ ᱢᱳᱨᱚᱝ ᱯᱟᱦᱴᱟ ᱨᱮᱱ ᱡᱚᱱᱚᱢᱚᱛ ᱯᱟᱨᱴᱤ ᱠᱚ ᱢᱮᱛᱟᱜᱼᱟ, ᱚᱱᱟ ᱯᱟᱨᱴᱤ ᱠᱷᱚᱡ ᱫᱚ ᱟᱵᱚ ᱩᱱᱤ ᱥᱟᱱᱛᱟᱞ ᱩᱱᱤ MP ᱠᱟᱱᱟᱭ᱾ MP᱾ ᱟᱪᱪᱷᱟ, ᱱᱚᱰᱮ ᱚᱞᱚᱜ ᱯᱟᱲᱦᱟᱣ ᱨᱮ ᱥᱚᱨᱠᱟᱨᱟᱜ ᱡᱟᱦᱟᱱᱟᱜ ᱥᱠᱚᱞᱟᱨᱥᱤᱯ ᱚᱱᱠᱟᱱᱟᱜ ᱪᱮᱫ ᱮ ᱮᱢᱚᱜᱼᱟ? ᱥᱠᱚᱞᱟᱨᱥᱤᱯ ᱚᱱᱠᱟ ᱛᱟᱦᱮᱱ ᱠᱟᱱ ᱜᱮᱭᱟ, ᱠᱮᱢᱯᱟᱥ ᱠᱚᱨᱮ ᱦᱚᱸ ᱥᱠᱚᱞᱟᱨᱥᱤᱯ, ᱢᱮᱱᱠᱷᱟᱱ ᱥᱯᱮᱥᱤᱯᱷᱤᱠ ᱱᱚᱝᱠᱟ ᱢᱤᱫᱴᱮᱡ ᱡᱟᱹᱛ ᱦᱤᱥᱟᱹᱵ ᱥᱮ ᱮᱢᱟᱱ ᱦᱤᱥᱟᱹᱵ ᱛᱮᱫᱚ ᱵᱟᱝ ᱛᱟᱦᱮᱸ ᱠᱟᱱᱟ᱾ ᱚᱱᱟ ᱫᱚ ᱟᱹᱫᱤᱵᱟᱹᱥᱤ, ᱟᱹᱫᱤᱵᱟᱹᱥᱤ ᱵᱷᱤᱛᱤᱨ ᱨᱮ ᱚᱱᱠᱟ ᱛᱟᱦᱮᱱ ᱠᱟᱱᱟ, ᱢᱮᱱᱠᱷᱟᱱ ᱟᱹᱫᱤᱵᱟᱹᱥᱤ ᱵᱷᱤᱛᱤᱨ ᱨᱮ ᱟᱹᱰᱤ ᱟᱹᱫᱤᱵᱟᱹᱥᱤ ᱢᱮᱱᱟᱜ ᱠᱚᱣᱟ᱾ ᱱᱮᱯᱟᱞ ᱨᱮ ᱡᱚᱛᱚ ᱛᱮ 60ᱴᱤ ᱟᱹᱫᱤᱵᱟᱹᱥᱤ ᱢᱮᱱᱟᱜ ᱠᱚᱣᱟ᱾ ᱚᱠᱚᱭ ᱚᱠᱚᱭ ᱱᱚᱰᱮ ᱫᱚ ᱟᱹᱫᱤᱵᱟᱹᱥᱤ ᱠᱚ ᱞᱮᱠᱷᱟᱜ ᱠᱟᱱᱟ? ᱱᱚᱣᱟ ᱫᱚ ᱨᱟᱡᱽᱵᱚᱝᱥᱤ ᱦᱩᱭᱱᱟ, ᱟᱵᱚ ᱥᱟᱱᱛᱷᱟᱞ, ᱳᱨᱟᱸᱣ ᱠᱚᱦᱚᱸ ᱢᱮᱱᱟᱜ ᱠᱚᱣᱟ ᱱᱚᱣᱟ ᱠᱚᱨᱮ᱾ ᱟᱨ ᱤᱱᱟᱹ ᱥᱟᱶᱛᱮ ᱨᱟᱹᱭ, ᱞᱤᱢᱵᱩ, ᱢᱚᱜᱚᱨ, ᱛᱟᱢᱟᱝ, ᱥᱮᱨᱯᱟ, ᱞᱮᱯᱪᱟ ᱵᱷᱩᱴᱤᱭᱟ ᱠᱚ, ᱫᱷᱤᱢᱟᱞ, ᱦᱮᱸ᱾ ᱟᱹᱰᱤ ᱟᱭᱢᱟ, 60ᱴᱤ ᱢᱮᱱᱟᱜ ᱠᱚᱣᱟ, ᱟᱹᱰᱤ ᱰᱷᱮᱨ ᱢᱮᱱᱟᱜ ᱠᱚᱣᱟ᱾ ᱟᱪᱪᱷᱟ᱾ ᱟᱨ ᱩᱱᱠᱩ, ᱦᱮᱸ, ᱟᱹᱰᱤ ᱟᱪᱪᱷᱟ, ᱢᱟᱱᱮ ᱵᱮᱥ ᱵᱚᱱ ᱧᱮᱞ ᱫᱟᱲᱮᱭᱟᱜᱼᱟ᱾ ᱚᱠᱟ ᱠᱞᱟᱥ ᱨᱮ ᱯᱟᱲᱦᱟᱜ ᱚᱠᱛᱚ ᱠᱷᱚᱱᱟᱜ ᱥᱠᱚᱞᱟᱨᱥᱤᱯ ᱫᱚ ᱧᱟᱢᱚᱜᱼᱟ? ᱵᱤᱥᱮᱥ ᱫᱚ ᱥᱠᱚᱞᱟᱨᱥᱤᱯ ᱠᱮᱢᱯᱟᱥ ᱞᱮᱵᱮᱞ ᱨᱮ, ᱴᱷᱟᱶ ᱴᱷᱟᱶ ᱠᱮᱢᱯᱟᱥ ᱨᱮ ᱢᱤᱫᱴᱮᱡ ᱵᱟᱨᱭᱟ, ᱢᱤᱫᱴᱮᱡ ᱵᱟᱨᱭᱟ ᱚᱱᱠᱟ ᱛᱟᱦᱮᱱᱟ᱾ ᱟᱹᱰᱤ ᱰᱷᱮᱨ ᱵᱟᱝ ᱛᱟᱦᱮᱱᱟ ᱱᱚᱣᱟ ᱨᱮ᱾ ᱟᱪᱪᱷᱟ᱾ ᱢᱟᱞᱴᱤᱯᱚᱞ ᱠᱮᱢᱯᱟᱥ ᱨᱮ ᱢᱤᱫᱴᱮᱡ ᱥᱮ ᱵᱟᱨᱭᱟ ᱚᱱᱠᱟ ᱩᱰᱩᱝᱚᱜᱼᱟ᱾ ᱟᱫᱚ ᱚᱱᱟᱨᱮ ᱚᱠᱚᱭᱴᱟᱜ ᱠᱚ ᱪᱮᱫ ᱠᱟᱱᱟ ᱱᱚᱰᱮᱱᱟᱜ ᱥᱠᱚᱞᱟᱨᱥᱤᱯ ᱨᱮᱱᱟᱜ ᱧᱩᱛᱩᱢ ᱪᱮᱫ? ᱚᱱᱟ ᱯᱳᱨᱴᱟᱞ ᱪᱮᱫ? ᱥᱠᱚᱞᱟᱨᱥᱤᱯ ᱠᱮᱢᱯᱟᱥ ᱠᱷᱚᱡ ᱜᱮ ᱚᱱᱟ ᱫᱚ ᱵᱤᱥᱮᱥ ᱫᱚ ᱵᱤᱥᱮᱥ ᱠᱚ ᱮᱢᱚᱜᱼᱟ᱾ ᱮᱢᱚᱜ ᱟᱠᱚ᱾ ᱟᱪᱪᱷᱟ, ᱱᱚᱰᱮ ᱠᱷᱚᱱᱟᱜ ᱡᱟᱦᱟᱸᱭ ᱡᱩᱫᱤ ᱵᱟᱨᱦᱮ ᱪᱟᱞᱟᱜ ᱥᱟᱱᱟᱭᱮ, ᱢᱟᱱᱮ, ᱡᱟᱦᱟᱸᱭ ᱵᱷᱟᱨᱚᱛ ᱫᱤᱥᱚᱢ ᱛᱮ ᱵᱷᱟᱨᱚᱛ ᱫᱤᱥᱚᱢ ᱯᱟᱲᱦᱟᱜ ᱪᱟᱞᱟᱜ ᱥᱟᱱᱟᱭᱮᱭᱟ, ᱩᱱᱤ ᱪᱮᱫ ᱥᱠᱚᱞᱟᱨᱥᱤᱯ ᱮ ᱧᱟᱢᱟᱭ ᱥᱮ ᱵᱟᱝ? ᱩᱱᱤ ᱥᱠᱚᱞᱟᱨᱥᱤᱯ ᱦᱤᱥᱟᱹᱵ ᱛᱮᱫᱚ ᱚᱱᱠᱟ ᱫᱚ ᱵᱟᱠᱚ ᱧᱟᱢ ᱮᱫᱟ᱾ ᱥᱠᱚᱞᱟᱨᱥᱤᱯ ᱦᱟᱱᱛᱮ ᱡᱟᱦᱟᱸ ᱤᱱᱰᱤᱭᱟ ᱠᱚ ᱪᱟᱞᱟᱜ ᱠᱟᱱ, ᱡᱟᱦᱟᱸᱭ ᱯᱟᱲᱦᱟᱣ, ᱡᱮᱭᱥᱮ ᱜᱟᱱᱫᱷᱤ, ᱢᱤᱫᱴᱮᱡ ᱢᱚᱦᱟᱛᱢᱟ ᱜᱟᱱᱫᱷᱤ, ᱢᱚᱦᱟᱛᱢᱟ ᱜᱟᱱᱫᱷᱤ ᱥᱠᱚᱞᱟᱨᱥᱤᱯ ᱢᱮᱱᱛᱮ ᱚᱱᱛᱮ ᱠᱷᱚᱡ ᱦᱤᱡᱩᱜ ᱠᱟᱱᱟ ᱢᱤᱫᱴᱮᱡ ᱱᱮᱯᱟᱞ ᱨᱮ᱾ ᱟᱫᱚ ᱱᱚᱛᱮ ᱠᱷᱚᱡ ᱠᱮᱢᱯᱟᱥᱟᱜ ᱛᱷᱨᱩ ᱛᱮᱜᱮ ᱚᱱᱟ ᱫᱚᱠᱚ ᱪᱟᱞᱟᱜ ᱠᱟᱱᱟ᱾ ᱟᱪᱪᱷᱟ᱾ ᱱᱩᱭ ᱚᱸᱰᱮ ᱥᱤᱯᱷᱟᱨᱤᱥᱟᱭ᱾ ᱚᱱᱟ ᱫᱚ ᱦᱟᱱᱛᱮ ᱤᱱᱰᱤᱭᱟ ᱯᱟᱦᱴᱟ ᱦᱟᱱᱛᱮ ᱠᱷᱚᱡ ᱱᱮᱯᱟᱞ ᱛᱮ ᱦᱤᱡᱩᱜᱼᱟ, ᱱᱮᱯᱟᱞ ᱨᱮᱱ ᱟᱫᱚ ᱠᱚᱞᱮᱡᱽ ᱞᱮᱵᱮᱞ ᱨᱮ ᱚᱸᱰᱮ ᱩᱱᱠᱩ ᱠᱚ ᱯᱷᱚᱨᱢ ᱠᱚ ᱵᱷᱚᱨᱟᱣᱟ ᱥᱠᱚᱞᱟᱨᱥᱤᱯ ᱞᱟᱹᱜᱤᱫ᱾ ᱱᱤᱛ ᱦᱟᱹᱵᱤᱡ ᱛᱮ ᱚᱱᱠᱟ ᱥᱟᱱᱛᱟᱲ ᱢᱮᱱᱟᱜ ᱠᱚᱣᱟ ᱡᱟᱦᱟᱸᱭ ᱫᱚ ᱱᱚᱰᱮ ᱠᱷᱚᱱᱟᱜ ᱤᱱᱰᱤᱭᱟ ᱨᱮ ᱪᱟᱞᱟᱣ ᱠᱟᱛᱮ ᱠᱚ ᱯᱟᱲᱦᱟᱜ ᱠᱟᱱᱟ? ᱟᱵᱚ ᱥᱟᱱᱛᱟᱲ ᱫᱚ ᱵᱟᱠᱚ ᱥᱮᱱ ᱠᱟᱱᱟ᱾ ᱯᱟᱲᱦᱟᱜ ᱞᱟᱹᱜᱤᱫ ᱫᱚ ᱟᱹᱣᱨᱤ ᱠᱚ ᱥᱮᱱᱚᱜᱼᱟ᱾ ᱟᱹᱣᱨᱤ ᱠᱚ ᱪᱟᱞᱟᱜᱼᱟ᱾ ᱮᱴᱟᱜ ᱫᱤᱥᱚᱢ ᱨᱮ ᱦᱟᱱᱛᱮ ᱮᱭ ᱪᱤᱱ ᱠᱚ ᱢᱮᱱᱟᱜᱼᱟ, ᱤᱭᱟᱹ ᱠᱚ ᱟᱨ ᱠᱚ ᱫᱤᱥᱚᱢ ᱠᱚᱨᱮ ᱫᱚᱠᱚ ᱢᱮᱱᱠᱷᱟᱱ ᱠᱚ ᱪᱟᱞᱟᱜ ᱠᱟᱱ ᱜᱮᱭᱟ᱾ ᱟᱪᱪᱷᱟ᱾ ᱚᱱᱠᱟ ᱱᱮᱯᱟᱞ ᱯᱟᱦᱴᱟ ᱠᱷᱚᱱ ᱟᱹᱰᱤ ᱟᱸᱴ ᱠᱚ ᱪᱟᱞᱟᱜ ᱠᱟᱱᱟ᱾ ᱥᱟᱱᱛᱟᱲ ᱠᱚ ᱪᱟᱞᱟᱣ ᱠᱟᱱᱟ? ᱟᱵᱚ ᱥᱟᱱᱛᱟᱲ ᱫᱚ ᱵᱟᱠᱚ ᱪᱟᱞᱟᱣ ᱠᱟᱱᱟ᱾ ᱱᱤᱛ ᱦᱚᱸ ᱵᱟᱨᱦᱮ ᱨᱮᱫᱚ ᱯᱟᱲᱦᱟᱣ ᱫᱚᱠᱚ ᱥᱮᱱ ᱠᱟᱱᱟ, ᱡᱟᱯᱟᱱ ᱠᱚᱨᱮ ᱠᱚ ᱥᱮᱱ ᱠᱟᱱᱟ᱾ ᱡᱟᱯᱟᱱ ᱠᱚᱨᱮ ᱠᱚ ᱥᱮᱱ ᱠᱟᱱᱟ᱾ ᱥᱠᱚᱞᱟᱨᱥᱤᱯ ᱦᱤᱥᱟᱹᱵ ᱛᱮᱫᱚ ᱵᱟᱠᱚ ᱪᱟᱞᱟᱣ ᱠᱟᱱᱟ᱾ ᱟᱪᱪᱷᱟ᱾ ᱟᱠᱚ ᱯᱟᱲᱦᱟᱣ ᱜᱮᱠᱚ ᱥᱮᱱ ᱠᱟᱱᱟ᱾ ᱯᱟᱲᱦᱟᱣ ᱡᱟᱯᱟᱱ ᱨᱮ ᱟᱭᱢᱟ ᱠᱚ ᱥᱮᱱ ᱠᱟᱱᱟ᱾ ᱟᱪᱪᱷᱟ᱾ ᱪᱷᱚ ᱥᱟᱛ ᱡᱚᱱᱟ ᱚᱱᱠᱟ ᱜᱮᱠᱚ ᱞᱟᱜᱽᱵᱷᱟᱜᱽ ᱦᱩᱭᱩᱜᱼᱟ᱾ ᱥᱮᱱ ᱠᱟᱱᱟ ᱠᱚ ᱡᱟᱯᱟᱱ ᱠᱚᱨᱮ, ᱚᱥᱴᱨᱮᱞᱤᱭᱟ ᱠᱚᱨᱮ ᱦᱚᱸᱠᱚ ᱥᱮᱱ ᱠᱟᱱᱟ᱾ ᱚᱱᱠᱟ ᱠᱚ ᱪᱟᱞᱟᱜ ᱠᱟᱱ ᱜᱮᱭᱟ ᱯᱟᱲᱦᱟᱣ ᱫᱚ ᱟᱵᱚ ᱥᱟᱱᱛᱟᱲ ᱫᱚ᱾ ᱟᱨ ᱨᱟᱡᱽᱱᱤᱛᱤ ᱨᱮᱱᱟᱜ ᱠᱟᱛᱷᱟ ᱫᱚ ᱱᱚᱣᱟ ᱛᱟᱞᱟ ᱨᱮᱜᱮ ᱯᱮ ᱵᱟᱰᱟᱭ ᱧᱟᱢ ᱠᱮᱫ ᱛᱟᱵᱚᱱᱟ᱾ ᱚᱱᱮ ᱞᱟᱹᱭ ᱠᱮᱫᱮ ᱚᱠᱚᱭ ᱠᱟᱱᱟ ᱮᱢᱯᱤ ᱱᱚᱰᱮ ᱨᱮᱱ? ᱥᱳᱱᱩ ᱢᱩᱨᱢᱩ᱾ ᱥᱳᱱᱩ ᱢᱩᱨᱢᱩ, ᱩᱱᱤ ᱦᱚᱸ ᱱᱚᱰᱮ ᱢᱟᱱᱮ ᱥᱟᱱᱛᱟᱲ ᱯᱟᱦᱴᱟ ᱠᱷᱚᱱᱟᱜ ᱨᱟᱡᱽᱱᱤᱛᱤ ᱠᱟᱛᱮ ᱮᱢᱯᱤ ᱨᱮ ᱛᱤᱸᱜᱩ ᱟᱠᱟᱱᱟ᱾ ᱚᱠᱚᱭ? ᱟᱨ ᱜᱟᱶᱯᱟᱞᱤᱠᱟ ᱜᱟᱶᱯᱟᱞᱤᱠᱟ ᱩᱯᱟᱫᱷᱭᱚᱠᱥᱚ, ᱣᱟᱨᱰ ᱚᱫᱷᱭᱚᱠᱥᱚ, ᱚᱱᱠᱟ ᱦᱚᱸ ᱟᱵᱚ ᱥᱟᱱᱛᱟᱲ ᱦᱚᱸ ᱢᱮᱱᱟᱜ ᱵᱟᱲᱟ ᱠᱚᱣᱟ᱾ ᱢᱮᱱᱟᱜ ᱠᱚᱣᱟ᱾ ᱯᱟᱦᱴᱟ ᱨᱮ ᱢᱮᱱᱟᱜ ᱠᱚᱣᱟ ᱱᱤᱛᱚᱜ ᱮᱠᱴᱤᱵᱷ᱾ ᱟᱨ ᱱᱚᱣᱟ ᱨᱮ ᱱᱤᱛ ᱫᱷᱟᱹᱵᱤᱡ ᱛᱮ ᱯᱮᱭᱟ ᱮᱢᱯᱤ ᱠᱚ ᱦᱩᱭ ᱥᱟᱹᱛ ᱮᱱᱟ ᱱᱮᱯᱟᱞ ᱨᱮ᱾ ᱟᱪᱪᱷᱟ, ᱯᱮᱭᱟ ᱮᱢᱯᱤᱭᱟᱜ ᱧᱩᱛᱩᱢ ᱠᱟᱹᱴᱤᱡ᱾ ᱟᱨ ᱯᱨᱚᱛᱷᱚᱢ ᱮᱢᱯᱤ ᱫᱚ ᱡᱩᱵᱟ ᱥᱚᱨᱮᱱ, ᱤᱱᱟᱹ ᱥᱟᱶᱛᱮ ᱢᱳᱦᱚᱱ ᱴᱩᱰᱩ, ᱦᱮᱸ᱾ ᱥᱩᱱᱩ ᱢᱩᱨᱢᱩ ᱢᱮᱱᱟᱭ ᱛᱟᱵᱚᱱᱟ᱾ ᱟᱪᱪᱷᱟ, ᱱᱤᱛᱚᱜ ᱫᱚ ᱥᱩᱱᱩ ᱢᱩᱨᱢᱩ ᱢᱮᱱᱟᱭᱟ᱾ ᱟᱪᱪᱷᱟ, ᱱᱚᱰᱮ ᱡᱟᱦᱟᱸ ᱡᱷᱚᱛᱚ ᱠᱷᱚᱱᱟᱜ ᱮᱠᱴᱤᱵᱷ ᱞᱮ ᱧᱮᱞ ᱮᱫᱟ, ᱪᱮᱫ ᱢᱤᱫᱴᱮᱡ ᱨᱤᱞᱟᱹᱢᱟᱞᱟ ᱥᱟᱱᱛᱟᱞ ᱟᱠᱷᱲᱟ᱾ ᱦᱮᱸ, ᱨᱤᱞᱟᱹᱢᱟᱞᱟ ᱥᱟᱱᱛᱟᱞ ᱟᱠᱷᱲᱟ, ᱢᱤᱫᱴᱮᱱ ᱟᱠᱷᱲᱟ, ᱚᱱᱟ ᱚᱨᱜᱟᱱᱟᱭᱡᱮᱥᱚᱱ, ᱚᱱᱟ ᱚᱨᱜᱟᱱᱟᱭᱡᱮᱥᱚᱱ ᱦᱤᱥᱟᱹᱵ ᱛᱮ, ᱦᱮᱸ, ᱟᱨ ᱢᱤᱫᱴᱮᱱ ᱯᱨᱳᱜᱨᱟᱢ, ᱦᱮᱸ᱾ ᱱᱮᱯᱟᱞ ᱥᱟᱱᱛᱟᱞ ᱟᱹᱫᱤᱵᱟᱹᱥᱤ ᱩᱛᱷᱟᱱ ᱥᱚᱝᱜᱷ, ᱱᱚᱣᱟ ᱫᱚ ᱪᱷᱟᱛᱟ ᱥᱚᱝᱜᱚᱴᱷᱚᱱ ᱠᱟᱱᱟ᱾ ᱟᱪᱪᱷᱟ᱾ ᱱᱮᱯᱟᱞ ᱨᱮᱱ ᱡᱚᱛᱚ ᱥᱟᱱᱛᱟᱞ ᱵᱚᱞᱮ ᱢᱤᱫᱴᱮᱡ ᱤᱭᱟᱹ ᱦᱚᱪᱚ ᱠᱚ ᱞᱟᱹᱜᱤᱫ᱾ ᱟᱨ ᱠᱚ ᱥᱟᱠᱷᱟ ᱦᱚᱸ ᱛᱟᱦᱮᱱ ᱠᱟᱱ ᱜᱮᱭᱟ᱾ ᱟᱫᱚ ᱱᱚᱣᱟ ᱫᱚ ᱱᱮᱯᱟᱞ ᱥᱟᱱᱛᱟᱞ ᱟᱹᱫᱤᱵᱟᱹᱥᱤ ᱩᱛᱷᱟᱱ ᱥᱚᱝᱜᱷ ᱫᱚ ᱢᱤᱫᱴᱮᱡ ᱪᱷᱟᱛᱟ ᱥᱚᱝᱜᱚᱴᱷᱚᱱ ᱠᱟᱱᱟ, ᱞᱟᱹᱴᱩ ᱥᱚᱝᱜᱚᱴᱷᱚᱱ᱾ ᱱᱚᱣᱟ ᱥᱚᱝᱜᱚᱴᱷᱚᱱ ᱫᱟᱨᱟᱭ ᱛᱮᱦᱚᱸ ᱟᱨ ᱨᱤᱞᱟᱹᱢᱟᱞᱟ ᱥᱟᱱᱛᱟᱞᱤ ᱟᱠᱷᱲᱟ, ᱱᱚᱣᱟ ᱫᱟᱨᱟᱭ, ᱵᱟᱱᱟᱨ ᱫᱟᱨᱟᱭ ᱛᱮ ᱱᱚᱣᱟ ᱫᱚ ᱟᱭᱳᱡᱚᱱᱟ ᱦᱩᱭ ᱠᱟᱱᱟ᱾ ᱱᱚᱣᱟ ᱫᱚ ᱟᱭᱳᱡᱚᱱᱟ ᱦᱩᱭ ᱠᱟᱱᱟ᱾ ᱟᱪᱪᱷᱟ, ᱥᱟᱱᱟᱢ ᱠᱚ ᱱᱩᱠᱩ ᱯᱮ ᱧᱮᱞᱮᱫ ᱠᱚᱣᱟ, ᱱᱩᱠᱩ ᱫᱚ ᱵᱟᱱᱟᱨ ᱜᱮ ᱱᱮᱯᱟᱞ ᱥᱟᱱᱛᱟᱞ ᱩᱛᱷᱟᱱ ᱥᱚᱝᱜᱷᱚ, ᱩᱛᱷᱟᱱ ᱥᱚᱝᱜᱷᱚ᱾ ᱦᱮᱸ, ᱱᱮᱯᱟᱞ ᱥᱟᱱᱛᱟᱞ ᱟᱹᱫᱤᱵᱟᱹᱥᱤ ᱥᱚᱝᱥᱛᱷᱟ᱾ ᱱᱮᱯᱟᱞ ᱥᱟᱱᱛᱟᱞ ᱟᱹᱫᱤᱵᱟᱹᱥᱤ ᱥᱚᱝᱥᱛᱷᱟ ᱟᱨ ᱨᱤᱞᱟᱹᱢᱟᱞᱟ ᱥᱟᱱᱛᱟᱞᱤ ᱟᱠᱷᱲᱟ ᱨᱮᱱ ᱜᱮ ᱵᱤᱵᱷᱤᱱᱱᱚ ᱯᱚᱫᱽ ᱠᱚᱨᱮ ᱢᱮᱱᱟᱜ ᱠᱚᱣᱟ᱾ ᱩᱱᱠᱩ ᱫᱚ ᱥᱟᱱᱟᱢ ᱠᱚᱜᱮ, ᱢᱟᱱᱮ ᱚᱱᱟ ᱵᱟᱨᱭᱟ ᱥᱚᱝᱥᱛᱷᱟ ᱥᱮ ᱚᱨᱜᱟᱱᱟᱭᱡᱮᱥᱚᱱ ᱛᱟᱞᱟ ᱛᱮᱜᱮ ᱥᱟᱶᱛᱟ ᱨᱮᱱᱟᱜ, ᱥᱟᱱᱛᱟᱲ ᱥᱟᱶᱛᱟ ᱪᱤᱠᱟᱹᱛᱮ ᱞᱟᱦᱟᱱᱛᱤ ᱨᱮᱱᱟᱜ ᱱᱚᱝᱠᱟᱱᱟᱜ ᱠᱚ ᱠᱟᱹᱢᱤ ᱤᱫᱤᱭᱮᱫᱟ᱾ ᱟᱨ ᱱᱮᱯᱟᱞ ᱨᱮᱱ ᱟᱹᱰᱤ ᱮᱠᱴᱤᱵᱷ ᱯᱟᱨᱥᱮᱱ ᱱᱩᱠᱩ ᱠᱚ, ᱢᱟᱱᱮ ᱥᱚᱵ ᱥᱚᱢᱚᱭ ᱥᱳᱥᱟᱞ ᱢᱤᱰᱤᱭᱟ ᱨᱮᱦᱚᱸ ᱠᱚ ᱧᱮᱞ ᱧᱟᱢᱚᱜᱼᱟ᱾ ᱟᱨ ᱯᱷᱤᱞᱰ ᱨᱮᱦᱚᱸ ᱥᱟᱨᱟᱫᱤᱱ ᱠᱚ ᱧᱮᱞ ᱧᱟᱢᱚᱜᱼᱟ, ᱡᱟᱦᱟᱸ ᱫᱚ ᱜᱨᱟᱣᱩᱱᱰ ᱞᱮᱵᱮᱞ ᱨᱮ᱾ ᱚᱱᱟᱛᱮ ᱱᱩᱠᱩ ᱥᱟᱱᱟᱢ ᱜᱚᱢᱠᱮ ᱠᱚ, ᱢᱟᱱᱚᱛᱟᱱᱤ ᱠᱚ, ᱥᱤᱨᱡᱚᱱ ᱢᱤᱰᱤᱭᱟ, ᱱᱚᱣᱟ ᱨᱮ ᱟᱞᱮ ᱠᱚᱦᱚᱸ ᱞᱮ ᱧᱟᱢᱚᱜᱼᱟ᱾ ᱦᱮᱸ, ᱟᱨ ᱱᱚᱰᱮᱱᱟᱜ ᱢᱤᱫᱴᱮᱱ ᱱᱤᱭᱩᱡᱽ ᱢᱮᱱᱟᱜᱼᱟ, ᱚᱱᱟ ᱫᱚ ᱥᱤᱨᱡᱚᱱ ᱢᱤᱰᱤᱭᱟ ᱢᱮᱱᱛᱮ ᱟᱯᱮ ᱯᱮ ᱧᱮᱞ ᱫᱟᱲᱮᱭᱟᱜᱼᱟ᱾ ᱚᱱᱟ ᱨᱮᱱᱟᱜ ᱤᱭᱩᱴᱩᱵᱽ ᱦᱚᱸ ᱢᱮᱱᱟᱜᱼᱟ ᱟᱨ ᱯᱷᱮᱥᱵᱩᱠ ᱯᱮᱡᱽ ᱦᱚᱸ ᱢᱮᱱᱟᱜ ᱛᱟᱠᱚᱣᱟ᱾ ᱚᱱᱟ ᱥᱤᱨᱡᱚᱱ ᱢᱤᱰᱤᱭᱟ ᱨᱮᱦᱚᱸ ᱱᱚᱰᱮᱱᱟᱜ ᱱᱮᱯᱟᱞ ᱨᱮᱱᱟᱜ ᱥᱟᱱᱟᱢ ᱞᱮᱠᱟᱱᱟᱜ ᱚᱠᱟ ᱥᱚᱢᱚᱭ ᱪᱮᱫ ᱦᱩᱭᱩᱜ ᱠᱟᱱᱟ ᱥᱟᱱᱛᱟᱲ ᱪᱮᱛᱟᱱ ᱨᱮ ᱡᱟᱦᱟᱱᱟᱜ, ᱢᱟᱱᱮ, ᱥᱮ ᱥᱟᱱᱛᱟᱲ ᱵᱟᱵᱚᱫ ᱛᱮ ᱡᱟᱦᱟᱱᱟᱜ ᱦᱩᱭ ᱞᱮᱱᱠᱷᱟᱱ ᱚᱱᱟ ᱠᱚ ᱡᱷᱚᱛᱚ ᱟᱯᱰᱮᱴ ᱚᱸᱰᱮ ᱧᱟᱢᱚᱜᱼᱟ᱾ ᱢᱟ ᱛᱟᱦᱚᱞᱮ ᱥᱟᱱᱟᱢ ᱠᱚᱜᱮ ᱫᱚᱦᱲᱟ ᱛᱮ ᱡᱚᱦᱟᱨ᱾ ᱟᱪᱪᱷᱟ, ᱜᱩᱱᱢᱟᱱ ᱡᱚᱦᱟᱨ ᱜᱮ ᱡᱚᱛᱚ ᱠᱚᱜᱮ᱾